ᱥᱟᱱᱟᱢ ᱠᱚ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱥᱤᱧᱚᱛ ᱥᱟᱸᱜᱷᱟᱨ ᱪᱮᱱᱮᱞ ᱯᱟᱦᱴᱟ ᱠᱷᱚᱱ᱾ ᱛᱚ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱚᱜ ᱟᱹᱧ ᱵᱮᱥ ᱜᱮ ᱢᱮᱱᱟᱜ ᱯᱮᱭᱟ ᱟᱨ ᱟᱞᱮ ᱦᱚᱸ ᱵᱮᱥ ᱜᱮ ᱢᱮᱱᱟᱜ ᱞᱮᱭᱟ᱾ ᱟᱨ ᱛᱮᱦᱮᱧ ᱫᱚᱧ ᱵᱷᱟᱹᱵᱤ ᱠᱟᱫᱟ ᱥᱮᱛᱟᱜ ᱠᱷᱚᱱ ᱜᱮ ᱵᱞᱚᱜ ᱤᱧ ᱠᱚᱨᱟᱣᱟ, ᱛᱚ ᱪᱮᱫ ᱠᱚ ᱦᱤᱡᱩᱜᱼᱟ ᱵᱟᱹᱧ ᱵᱟᱲᱟᱭᱟ, ᱧᱮᱞ ᱯᱮ ᱪᱚᱞᱚ᱾ ᱟᱨ ᱱᱤᱛᱚᱜ ᱵᱟᱡᱟᱜ ᱠᱟᱱᱟ ᱛᱤᱱᱟᱹᱜ? 7:30᱾ ᱛᱚ ᱱᱤᱛᱚᱜ ᱠᱷᱚᱱᱟᱜ ᱤᱧᱟᱹᱜ ᱵᱞᱚᱜ ᱤᱧ ᱟᱨᱟᱢᱵᱚᱭᱮᱫᱟ᱾ ᱛᱚ ᱪᱚᱞᱚ ᱧᱮᱞ ᱯᱮ᱾ ᱱᱩᱠᱩ ᱫᱚ ᱦᱚᱞᱟ ᱢᱟᱦᱫᱮᱨ ᱨᱮᱱ ᱦᱟᱹᱠᱩ, ᱯᱮ ᱯᱩᱱ ᱫᱤᱱ ᱫᱷᱚᱨᱮ ᱦᱟᱹᱠᱩ ᱞᱮ ᱥᱟᱵᱮᱫ ᱠᱚᱣᱟ᱾ ᱟᱨ ᱱᱩᱠᱩ ᱫᱚ ᱛᱟᱨ ᱟᱜᱮᱨ ᱫᱤᱱ ᱠᱚ, ᱱᱩᱠᱩ ᱫᱚ ᱢᱟᱦᱫᱮᱨ ᱨᱮᱱ ᱠᱚ, ᱟᱨ ᱱᱩᱠᱩ ᱫᱚ ᱦᱚᱞᱟ ᱨᱮᱱ ᱠᱚ᱾ ᱦᱚᱞᱟ ᱨᱮᱱ ᱫᱚ ᱵᱷᱟᱡᱟ ᱠᱟᱛᱮᱧ ᱫᱚᱦᱚ ᱟᱠᱟᱫ ᱠᱚᱣᱟ, ᱡᱚᱢ ᱠᱚᱣᱟᱞᱮ ᱢᱮᱱᱛᱮ᱾ ᱛᱚ ᱯᱩᱨᱟᱹ ᱡᱳᱨᱫᱟᱨ ᱪᱟᱹᱞᱩᱜ ᱠᱟᱱᱟ ᱦᱟᱹᱠᱩ ᱥᱟᱵ᱾ ᱵᱳᱣᱟᱲ, ᱳᱭ᱾ ᱚ, ᱠᱟᱭᱫᱟ ᱵᱚᱦᱚᱜ ᱮᱢ ᱩᱫᱩᱜ ᱮᱫ ᱛᱟᱢᱟ? ᱦᱮᱸ ᱛᱚ, ᱢᱚᱡᱽ ᱜᱮᱢ ᱮᱥᱮᱫ ᱟᱠᱟᱱ᱾ ᱮ ᱵᱟᱵᱟ ᱨᱮ, ᱚᱠᱟᱛᱮᱢ ᱪᱟᱞᱟᱜᱼᱟ ᱚᱱᱠᱟ ᱮᱥᱮᱫ ᱠᱟᱛᱮ? ᱥᱟᱦᱟᱱ ᱟᱹᱜᱩ? ᱚ, ᱵᱩᱱᱩ ᱫᱚ ᱠᱟᱭᱫᱟ ᱵᱚᱦᱚᱜ ᱛᱮ ᱮᱥᱮᱫ ᱟᱠᱟᱱᱟ᱾ ᱩᱱᱠᱩ ᱜᱮ ᱛᱟᱥᱮ ᱠᱟᱠᱚ ᱜᱤᱧ᱾ ᱪᱟᱞᱟᱣ ᱥᱮ᱾ ᱥᱤᱛᱩᱝ ᱠᱟᱱᱟ ᱥᱮ᱾ ᱠᱟᱭᱫᱟ ᱵᱚᱦᱚᱜ ᱛᱮ᱾ ᱮᱭ, ᱚᱱᱟ ᱡᱷᱟᱞᱟᱜ ᱫᱚ ᱪᱮᱫᱟᱜ ᱮᱢ ᱦᱟᱛᱟᱣ ᱠᱮᱫᱟ? ᱪᱮᱫᱟᱜ? ᱢᱤᱫᱴᱮᱱ ᱠᱟᱱᱟ᱾ ᱢᱤᱫᱴᱟᱝ ᱜᱮ ᱛᱟᱦᱮᱸ ᱠᱟᱱᱟ, ᱪᱮᱫ ᱮᱢ ᱪᱤᱠᱟᱹᱭᱟ? ᱤᱧ ᱫᱚᱧ ᱡᱚᱢ ᱠᱮᱜᱼᱟ᱾ ᱵᱟᱝ ᱡᱷᱟᱞ ᱞᱮᱱᱟ ᱱᱚᱣᱟ ᱫᱚ᱾ ᱫᱟᱫᱟ ᱫᱚ ᱡᱚᱢ ᱫᱟ, ᱤᱧ ᱫᱚ ᱟᱹᱰᱤ ᱪᱮᱦᱨᱟ ᱡᱷᱟᱞ ᱞᱮᱱᱟ, ᱰᱷᱮᱨ ᱜᱮ᱾ ᱵᱷᱟᱡᱟ᱾ ᱦᱮᱸ, ᱦᱮᱸ, ᱚᱸᱰᱮ ᱫᱩᱲᱩᱵ ᱢᱮ ᱟᱨ ᱡᱚᱢ ᱪᱟᱵᱟ ᱠᱟᱜ ᱢᱮ᱾ ᱤᱴᱟᱹ ᱫᱚ ᱪᱮᱫᱟᱜ ᱛᱟᱦᱮᱱᱟ ᱚᱸᱰᱮ? ᱦᱟᱱᱮ ᱠᱷᱚᱱ ᱟᱹᱜᱩᱭ ᱢᱮ᱾ ᱟᱹᱜᱩᱭ ᱢᱮᱥᱮ᱾ ᱦᱟᱱᱮ, ᱦᱟᱱᱮ, ᱡᱟᱦᱟᱱᱟᱜ ᱜᱮ ᱦᱚᱲᱮ ᱧᱮᱞ ᱠᱚ, ᱚᱱᱟ ᱜᱮ ᱡᱚᱢᱟᱭ᱾ ᱚᱠᱚᱭ ᱜᱚ? ᱪᱷᱩᱴᱠᱩ᱾ ᱚ, ᱥᱮᱱᱚᱜ ᱥᱚᱢᱚᱭ ᱫᱚ ᱵᱟᱭ ᱠᱤᱨᱤᱧ ᱠᱟᱜ ᱢᱮᱭᱟ? ᱟᱫᱚ ᱱᱤᱛᱚᱜ ᱵᱮᱱ ᱢᱮᱛᱟᱭ ᱠᱟᱱᱟ ᱥᱮ ᱪᱮᱫ? ᱦᱮᱸ? ᱪᱮᱫ ᱵᱮᱱ ᱢᱮᱛᱟᱭ ᱠᱟᱱᱟ? ᱪᱮᱫ? ᱟᱫᱚ ᱤᱧ ᱨᱤᱞᱥ ᱛᱮᱠᱤᱱ ᱢᱮᱱ, ᱟᱸᱡᱚᱢ ᱠᱮᱫᱟᱭ᱾ ᱚ, ᱛᱤᱱᱮ ᱫᱟᱣ᱾ ᱟᱨ ᱱᱤᱛᱚᱜ ᱫᱚ ᱵᱟᱹᱵᱩ ᱛᱟᱹᱠᱤᱱ ᱤᱫᱤᱧ ᱦᱮᱡ ᱟᱠᱟᱱᱟ, ᱢᱟᱱᱮ ᱥᱠᱩᱞ ᱠᱤᱱ ᱪᱟᱞᱟᱣ ᱞᱮᱱᱟ, ᱟᱫᱚ ᱚᱸᱰᱮ ᱨᱟᱥᱛᱟ ᱨᱮᱠᱚ ᱟᱬᱜᱚ ᱦᱚᱴᱚ ᱠᱤᱱᱟ, ᱚᱲᱟᱜ ᱫᱷᱟᱹᱵᱤᱡ ᱫᱚ ᱵᱟᱝ᱾ ᱟᱨ ᱛᱟᱦᱚᱞᱮ ᱩᱱᱠᱤᱱ ᱫᱟᱨᱟᱢ ᱠᱤᱱ ᱦᱩᱭᱩᱜᱼᱟ ᱯᱨᱚᱛᱤᱫᱤᱱ᱾ ᱟᱫᱚ ᱧᱩ ᱫᱟᱜ? ᱟᱨ ᱡᱟᱦᱟᱸᱭ ᱜᱮ ᱦᱚᱲ ᱡᱚᱢ ᱠᱤᱱ ᱧᱮᱞ ᱠᱚᱣᱟ, ᱚᱱᱟ ᱧᱮᱞ ᱛᱮᱜᱮ ᱠᱤᱱ ᱞᱟᱞᱦᱟᱜᱼᱟ᱾ ᱪᱮᱫ? ᱧᱩ ᱫᱟᱜ᱾ ᱵᱟᱭ ᱛᱩᱫᱩᱜ ᱠᱟᱱ ᱫᱚ ᱦᱟᱯᱮ᱾ ᱟᱨ ᱱᱤᱛᱚᱜ ᱵᱟᱡᱟᱜ ᱠᱟᱱᱟ ᱟᱹᱭᱩᱵ ᱵᱮᱨ 4ᱴᱟ, ᱛᱚ ᱢᱤᱫᱴᱮᱱ ᱜᱷᱚᱴᱚᱱᱟᱧ ᱩᱫᱩᱜ ᱟᱯᱮ ᱠᱟᱱᱟ, ᱢᱤᱫᱴᱮᱱ ᱡᱤᱱᱤᱥᱤᱧ ᱩᱫᱩᱜ ᱟᱯᱮ ᱠᱟᱱᱟ, ᱦᱟᱯᱳᱭ ᱱᱟᱥᱮᱱᱟᱜ᱾ ᱡᱟᱸᱜᱟ ᱜᱮ ᱵᱟᱹᱱᱩᱜ ᱛᱟᱭᱟ, ᱢᱤᱫᱴᱮᱱ ᱡᱟᱸᱜᱟ ᱦᱚᱸ ᱵᱟᱹᱱᱩᱜ ᱛᱟᱭᱟ᱾ ᱪᱤᱠᱟᱹᱛᱮ ᱚᱱᱠᱟ ᱠᱟᱱᱟ? ᱪᱤᱠᱟᱹ ᱦᱩᱭ ᱠᱟᱱᱟ ᱱᱩᱭ ᱫᱚ? ᱩᱠᱩᱨᱤ ᱱᱟᱱᱟ? ᱦᱮᱸ, ᱠᱟᱴᱟ ᱜᱮ ᱵᱟᱹᱱᱩᱜ ᱛᱟᱭᱟ᱾ ᱮ ᱱᱟ, ᱟᱹᱪᱩᱨ ᱢᱮᱥᱮ ᱱᱚᱛᱮ, ᱱᱚᱝᱠᱟ ᱟᱹᱪᱩᱨ ᱢᱮᱥᱮ᱾ ᱚ, ᱡᱚᱱᱢᱚ ᱨᱮᱜᱮ ᱵᱟᱹᱱᱩᱜ ᱛᱟᱭᱟ ᱱᱩᱭ ᱫᱚ, ᱵᱟᱝ? ᱡᱚᱱᱢᱚ ᱨᱮᱜᱮ᱾ ᱱᱟ, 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 ᱪᱤᱠᱟᱹ ᱠᱟᱛᱮ ᱛᱟᱲᱟᱢᱟ ᱛᱚᱵᱮ ᱱᱩᱭ ᱫᱚ? ᱪᱮᱫ ᱪᱤᱠᱟᱹ ᱞᱮᱫᱟᱭ ᱜᱚ? ᱠᱮ ᱡᱟᱱᱮ? ᱦᱚᱦᱚ ᱟᱯᱮ ᱠᱟᱹᱱᱟᱹᱧ, ᱫᱮᱞᱟ ᱱᱟ ᱢᱮᱨᱚᱢ ᱛᱤᱧ᱾ ᱫᱷᱚᱱᱟᱭ ᱞᱟᱹᱭᱮᱫᱟ, ᱢᱮᱱᱫᱟ ᱵᱟᱨᱭᱟ ᱠᱟᱴᱟ ᱢᱮᱱᱟᱜ ᱛᱟᱭᱟ᱾ ᱵᱟᱨᱭᱟ ᱠᱟᱴᱟ ᱪᱚ ᱢᱤᱫᱴᱟᱝ ᱠᱟᱴᱟ ᱪᱚ᱾ ᱟᱨ ᱫᱩ, ᱪᱟᱞᱟᱜ ᱢᱮ᱾ ᱟᱨ ᱢᱤᱫ ᱫᱷᱟᱣ ᱟᱹᱪᱩᱨ ᱢᱮ ᱥᱮ, ᱱᱚᱝᱠᱟ ᱟᱹᱪᱩᱨ ᱢᱮ ᱥᱮ᱾ ᱪᱟ ᱵᱟᱢ ᱪᱟᱞᱟᱜ? ᱦᱚᱸᱜᱼᱚᱭ, ᱦᱚᱸᱜᱼᱚᱭ ᱜᱚᱴᱟ᱾ ᱦᱮᱸ᱾ ᱥᱚᱢᱟᱱ ᱜᱮᱛᱟᱭᱟ᱾ ᱩᱱᱤᱴᱟᱜ ᱫᱚ ᱴᱷᱤᱠ ᱜᱮᱭᱟ, ᱵᱟᱝ? ᱩᱱᱤᱴᱟᱜ ᱫᱚ ᱴᱷᱤᱠ ᱜᱮᱭᱟ᱾ ᱟᱫᱚ ᱱᱩᱭ ᱫᱚ ᱦᱟᱸᱜ ᱪᱮᱫ ᱞᱮᱠᱟ ᱪᱚᱭ ᱛᱟᱲᱟᱢ ᱵᱟᱲᱟᱭᱟ? ᱛᱟᱲᱟᱢᱟᱭ ᱠᱤ? ᱜᱩᱞᱩ ᱜᱩᱞᱩ ᱱᱚᱝᱠᱟ ᱛᱟᱵᱮᱨ ᱠᱮᱫᱟᱭ᱾ ᱠᱩ, ᱠᱩ, ᱠᱩ᱾ ᱟᱨ ᱠᱩᱧ ᱨᱮ ᱡᱚᱠᱷᱚᱱ ᱫᱮᱡᱚᱜ ᱟᱭ, ᱫᱟᱜ ᱫᱷᱟᱥ᱾ ᱪᱤᱠᱟ ᱵᱟᱧᱪᱟᱣ ᱮᱱᱟ? ᱟᱨ ᱡᱚᱠᱷᱚᱱ ᱦᱟᱸᱜ ᱤᱭᱟᱹ ᱵᱟᱝ, ᱱᱟ, ᱱᱟ, ᱡᱚᱱᱢᱚ ᱟᱠᱟᱱ ᱛᱮᱫᱚ ᱵᱟᱧᱪᱟᱜ ᱜᱮᱭᱟᱭ᱾ ᱜᱩᱨᱩ, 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 ᱜᱩᱨᱩ᱾ ᱦᱚᱲ ᱦᱟᱭᱨᱟ᱾ ᱜᱩᱨᱩ, ᱜᱩᱨᱩ, ᱰᱟᱨᱟ, ᱰᱟᱨᱟ, ᱰᱟᱨᱟ᱾ ᱟᱲᱟᱜᱮ ᱵᱮᱱ ᱥᱮ, ᱪᱮᱫ ᱞᱮᱠᱟᱭ ᱛᱟᱲᱟᱢ ᱵᱟᱲᱟᱭᱮᱫᱟ? ᱵᱟᱭ ᱛᱟᱲᱟᱢᱟ ᱱᱟ, ᱩᱱᱤ ᱜᱤᱛᱤᱡ ᱠᱚᱜ ᱠᱟᱱᱟ᱾ ᱦᱚᱸ ᱪᱩᱭᱞᱩ ᱜᱮᱛᱟᱭᱟ᱾ ᱯᱩᱨᱟᱹᱣ ᱫᱚᱭ ᱯᱩᱨᱟᱹᱣ ᱟᱠᱟᱱᱟ᱾ ᱯᱩᱨᱟᱹᱣ ᱟᱠᱟᱱᱟ᱾ ᱟᱨ ᱠᱟᱴᱟ ᱫᱚ ᱪᱤᱠᱟᱹᱛᱮ ᱵᱟᱹᱱᱩᱜ ᱛᱟᱭᱟ? ᱚᱠᱟᱨᱮ ᱠᱷᱚᱡ ᱠᱚ ᱧᱟᱢ ᱠᱟᱫᱮᱭᱟ? ᱚᱠᱟᱨᱮ ᱠᱷᱚᱡ? ᱢᱮᱨᱚᱢᱟᱜ ᱞᱟᱡ ᱨᱮ ᱛᱟᱦᱮᱸ ᱠᱟᱱᱟ ᱩᱱᱤ ᱢᱮᱨᱚᱢᱟᱜ᱾ ᱵᱟᱲᱟᱭ ᱯᱮ, ᱛᱤᱦᱤᱧ ᱫᱚ ᱟᱞᱮ ᱴᱷᱮᱡ ᱠᱚ ᱵᱟᱯᱞᱟᱜ ᱠᱟᱱᱟ, ᱛᱚ ᱥᱩᱱᱩᱢ ᱥᱟᱥᱟᱝ ᱤᱫᱤ ᱞᱮ ᱦᱮᱡ ᱟᱠᱟᱱᱟ᱾ ᱟᱨ ᱱᱚᱛᱮ ᱚᱱᱮ ᱥᱤᱞ ᱛᱚᱞ ᱛᱚᱞ ᱪᱟᱹᱞᱩᱜ ᱠᱟᱱᱟ᱾ ᱫᱚ ᱥᱩᱱᱩᱢ ᱟᱨ ᱚᱱᱟ ᱠᱷᱟᱞᱟᱜ ᱨᱮᱫᱚ ᱥᱤᱸᱫᱩᱨ ᱠᱟᱱᱟ᱾ ᱚᱱᱟ ᱥᱟᱥᱟᱝ ᱫᱚ ᱵᱟᱠᱚ ᱮᱢᱚᱜ ᱛᱟᱦᱮᱱᱟ, ᱠᱤᱱᱛᱩ ᱦᱚᱦᱚᱭᱟᱠᱚ ᱥᱩᱱᱩᱢ ᱥᱟᱥᱟᱝ᱾ ᱟᱨ ᱩᱱᱠᱩ ᱛᱤᱛᱨᱤ ᱠᱩᱲᱤ ᱜᱤᱫᱽᱨᱟᱹ ᱠᱚ ᱛᱚᱞ ᱠᱟᱜ ᱠᱚᱣᱟ, ᱦᱩᱲᱩ ᱠᱚ ᱪᱟᱣᱞᱮ ᱦᱚᱪᱚᱭᱮᱫ ᱠᱚᱣᱟ᱾ ᱥᱤᱸᱫᱩᱨ ᱫᱚ ᱱᱤᱡᱮ ᱱᱤᱡᱮ ᱦᱟᱛᱟᱣ ᱦᱩᱭᱩᱜᱼᱟ᱾ ᱛᱤᱥ ᱵᱮᱱ ᱦᱮᱡ ᱠᱟᱱᱟ ᱫᱟᱹᱭ? ᱦᱮᱸ, ᱟᱹᱞᱤᱧ ᱟᱹᱰᱤ ᱨᱮᱞᱤᱧ ᱦᱮᱡ ᱠᱟᱱᱟ, 11ᱴᱟ᱾ ᱚ, ᱢᱚᱡᱽ ᱵᱟᱲᱟ ᱜᱮ? ᱦᱮᱸ, ᱮᱠᱷᱚᱱ ᱫᱚ᱾ ᱟᱯᱮ ᱜᱮ ᱪᱮᱫ ᱞᱮᱠᱟ? ᱟᱞᱮ ᱦᱚᱸ᱾ ᱛᱤᱱᱟᱹᱜ ᱜᱚᱨᱚᱢ ᱠᱟᱱᱟ᱾ ᱟᱹᱞᱤᱧ ᱟᱹᱰᱤ ᱨᱮ 11ᱴᱟ ᱥᱚᱢᱚᱭ᱾ ᱦᱟᱸᱰᱮ ᱠᱚ ᱢᱮᱛᱟ ᱯᱮ ᱠᱟᱱ? ᱦᱮᱸ᱾ ᱦᱟᱺᱰᱤ᱾ ᱥᱟᱵᱤᱛᱨᱤ ᱛᱟᱠᱚ ᱴᱷᱮᱱ᱾ ᱦᱮᱸ, ᱥᱟᱵᱤ ᱛᱟᱠᱚ ᱴᱷᱮᱱ᱾ ᱦᱮᱸ᱾